ᱯᱩᱭᱞᱩ ᱨᱮ ᱡᱚᱛᱚ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱱᱚᱜᱼᱚ ᱱᱚᱝᱠᱟᱱᱟᱜ ᱥᱚᱢᱚᱭ ᱠᱚ ᱠᱟᱹᱡ ᱵᱟᱹᱵᱩ ᱦᱚᱸ ᱫᱩᱨᱵᱚᱞ ᱧᱚᱜ ᱠᱟᱱᱟ, ᱚᱱᱟ ᱤᱫᱤ ᱛᱮ ᱵᱞᱚᱜ ᱠᱚ ᱵᱟᱵᱚᱱ ᱵᱮᱱᱟᱣᱮᱫᱼᱟ᱾ ᱟᱵᱚ ᱦᱚᱸ ᱛᱟᱦᱮᱸᱫ ᱢᱟᱫᱟ ᱠᱚᱛᱮ ᱴᱷᱤᱠ ᱵᱟᱭ ᱵᱩᱡᱷᱟᱹᱜ ᱠᱟᱱᱟ᱾ ᱟᱨ ᱚᱱᱮ ᱚᱱᱠᱟ ᱵᱟᱨ ᱯᱮ ᱫᱤᱱ ᱫᱟᱬᱟ ᱨᱮᱜᱮ ᱵᱚᱱ ᱛᱟᱦᱮᱸ ᱞᱮᱱᱟ ᱛᱚ, ᱦᱟᱸᱰᱮ ᱱᱟᱰᱮᱱᱟᱜ ᱫᱟᱜ ᱠᱚ ᱧᱩ ᱵᱟᱲᱟ ᱠᱟᱛᱮ ᱠᱟᱹᱡ ᱠᱷᱟᱨᱟᱯ ᱫᱷᱟᱨᱟ ᱵᱩᱡᱷᱟᱹᱜ ᱠᱟᱱᱟ᱾ ᱟᱫᱚ ᱚᱱᱟ ᱤᱫᱤ ᱛᱮᱜᱮ ᱱᱟᱦᱟᱜ ᱵᱞᱚᱜ ᱠᱚ ᱵᱟᱨ ᱫᱤᱱ ᱜᱟᱱ ᱫᱚ ᱵᱚᱱᱫ ᱨᱮ ᱛᱟᱦᱮᱸ ᱞᱮᱱᱟ, ᱟᱨ ᱱᱟᱦᱟᱜ ᱱᱚᱜᱼᱚᱭ ᱵᱚᱱ ᱠᱚᱱᱴᱤᱱᱤᱭᱩ ᱨᱩᱣᱟᱹᱲᱮᱜᱼᱟ᱾ ᱟᱨ ᱱᱤᱛᱚᱜ ᱫᱚ ᱱᱩᱭ ᱵᱚᱱ ᱰᱨᱮᱥᱤᱝ ᱧᱚᱜᱮᱭᱟ ᱠᱟᱹᱡ, ᱰᱨᱮᱥᱤᱝ ᱴᱮᱵᱩᱞ᱾ ᱱᱚᱰᱮ ᱛᱤᱸᱜᱩᱱ ᱢᱮ, ᱛᱤᱸᱜᱩᱱ ᱢᱮ᱾ ᱦᱟᱯᱮ, ᱫᱚᱛᱚ ᱱᱟᱦᱟᱜ, ᱫᱚᱛᱚ, ᱫᱚᱛᱚ᱾ ᱦᱚᱸ, ᱫᱩᱲᱩᱵ ᱢᱮ᱾ ᱦᱚᱸ, ᱥᱟᱵᱟᱥ᱾ ᱵᱟᱵᱟ᱾ ᱦᱟᱯᱮ᱾ ᱱᱟ, ᱱᱟ, ᱱᱟ᱾ ᱦᱚᱸ᱾ ᱛᱤᱸᱜᱩᱱ ᱢᱮ, ᱛᱤᱸᱜᱩᱱ ᱢᱮ᱾ ᱛᱤᱸᱜᱩ ᱜᱚᱫᱚᱜ ᱢᱮ᱾ ᱦᱚᱸ᱾ ᱵᱟᱵᱟ᱾ ᱦᱟᱹᱱᱤ ᱫᱤᱫᱤ᱾ ᱵᱟᱵᱟ᱾ ᱟᱡ ᱫᱚ ᱵᱟᱵᱟ᱾ ᱦᱟᱯᱮ, ᱦᱟᱯᱮ᱾ ᱟᱞᱚᱢ ᱛᱩᱫᱟ᱾ ᱟᱞᱚᱢ ᱛᱩᱫᱟ᱾ ᱦᱟᱯᱮ, ᱦᱟᱯᱮ᱾ ᱦᱮᱡ ᱞᱮᱱᱟ᱾ ᱦᱟᱯᱮ᱾ ᱟᱭ, ᱱᱮ, ᱱᱮ, ᱡᱩᱞᱩᱜᱼᱟ᱾ ᱦᱮᱸ? ᱱᱮ, ᱱᱮ, ᱱᱮ᱾ ᱦᱮᱸ᱾ ᱨᱮᱰᱤᱭᱟᱢ ᱵᱟᱞᱟ ᱠᱟᱱᱟ ᱚᱱᱟ ᱫᱚ, ᱨᱮᱰᱤᱭᱟᱢ ᱠᱚ ᱢᱮᱱᱟ, ᱨᱮᱰᱤᱭᱟᱢ᱾ Radium pen. ᱪᱮᱫ? ᱰᱤᱭᱩᱴᱤ ᱱᱟᱪᱚᱜᱼᱟ᱾ ᱪᱮᱫ ᱮᱢ ᱪᱤᱠᱟᱹᱭᱟ? ᱜᱟᱯᱟ ᱥᱟᱞᱟᱜ ᱴᱤᱭᱩᱥᱚᱱ ᱪᱷᱩᱴᱤ ᱦᱩᱭᱩᱜᱼᱟ᱾ ᱦᱮᱸ, ᱫᱮᱞᱟ᱾ ᱦᱮᱸ, ᱦᱳᱭ, ᱧᱮᱞ ᱟᱞᱟᱝ, ᱧᱮᱞ ᱟᱞᱟᱝ, ᱱᱚᱣᱟ ᱪᱮᱫ ᱠᱟᱱᱟ, ᱧᱮᱞ ᱟᱞᱟᱝ᱾ ᱫᱚᱛᱚ ᱥᱩᱭᱮᱴᱟᱨᱚᱜ ᱢᱮ᱾ ᱵᱟᱹᱵᱩ ᱠᱟᱹᱡ ᱫᱩᱨᱵᱚᱞ ᱫᱷᱟᱨᱟ ᱵᱩᱡᱷᱟᱹᱜᱼᱟ, ᱚᱱᱟ ᱤᱫᱤ ᱛᱮ ᱱᱟᱦᱟᱜ ᱩᱱᱤ ᱥᱩᱭᱮᱴᱟᱨ ᱠᱚᱵᱚᱱ ᱦᱚᱨᱚᱜ ᱧᱚᱜ ᱠᱟᱭ ᱠᱟᱱᱟ᱾ ᱟᱨ ᱥᱮᱛᱟᱜ ᱟᱨ ᱟᱹᱭᱩᱵ ᱫᱚ ᱱᱟᱦᱟᱜ ᱱᱟᱥᱮ ᱨᱮᱭᱟᱲ ᱫᱷᱟᱨᱟ ᱜᱮ ᱵᱩᱡᱷᱟᱹᱜ ᱠᱟᱱᱟ᱾ ᱫᱩ ᱵᱟᱹᱵᱩ ᱟᱹᱜᱩᱭ ᱢᱮᱥᱮ, ᱥᱩᱭᱮᱴᱟᱨ ᱦᱚᱨᱚᱜ ᱢᱮ᱾ ᱟᱨᱦᱚᱸ᱾ ᱫᱚᱛᱚ ᱠᱚᱫᱚ ᱛᱩᱫ ᱠᱟᱜ ᱢᱮ᱾ ᱞᱟᱭᱤᱴ ᱵᱟᱞᱟ ᱯᱮᱱ᱾ ᱥᱩᱭᱮᱴᱟᱨ ᱢᱮ᱾ ᱵᱟᱭ ᱴᱟᱨᱦᱟᱜ ᱠᱟᱱᱟ, ᱴᱟᱨᱦᱟᱣ ᱜᱮ᱾ ᱭᱟᱞᱟ, ᱭᱟᱞᱟ᱾ ᱱᱩᱭ, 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 ᱱᱩᱭ᱾ ᱱᱩᱭ ᱪᱟᱞᱟᱜ᱾ ᱱᱟ ᱴᱚᱯᱤ᱾ ᱱᱟ ᱴᱚᱯᱤ, ᱴᱚᱯᱤ᱾ ᱵᱟᱹᱵᱩ, ᱦᱮᱡ ᱞᱮᱱ ᱢᱮ᱾ ᱚᱱᱮ ᱚᱱᱠᱟᱭ ᱫᱟᱹᱲᱟ᱾ ᱦᱮᱸ᱾ ᱱᱚᱰᱮ᱾ ᱵᱚᱥᱚᱜ ᱢᱮ᱾ ᱟᱨᱦᱚᱸ ᱛᱤᱸᱜᱩᱱ ᱢᱮ, ᱛᱤᱸᱜᱩᱱ ᱢᱮ᱾ ᱪᱩᱯ, ᱪᱩᱯ, ᱪᱩᱯ᱾ ᱥᱮᱸᱜᱮᱞ ᱤᱬᱤᱡᱚᱜ ᱠᱟᱱᱟ ᱛᱟᱞᱟᱝ᱾ ᱵᱟᱹᱦᱩ ᱦᱟᱱᱛᱮ ᱨᱮ ᱠᱟᱹᱢᱤ ᱠᱟᱱᱟᱭ, ᱟᱫᱚ ᱚᱱᱟ ᱛᱮ ᱱᱟᱜ ᱟᱵᱚ ᱦᱚᱸᱵᱚᱱ ᱜᱚᱲᱚ ᱧᱚᱜ ᱟᱭ ᱠᱟᱱᱟ᱾ ᱥᱮᱸᱜᱮᱞ ᱠᱚ ᱤᱬᱤᱡᱚᱜ ᱠᱟᱱᱟ᱾ ᱟᱭᱳ ᱛᱟᱠᱚ ᱠᱚ ᱪᱟᱞᱟᱣ ᱠᱟᱱᱟ ᱢᱩᱡ ᱟᱲᱟᱜ ᱥᱤᱫ ᱢᱟ᱾ ᱟᱢ ᱟᱨᱦᱚᱸᱢ ᱥᱤᱨᱟᱹᱣ ᱠᱮᱜᱼᱟ? ᱚᱠᱟ ᱥᱮᱫ ᱠᱚ ᱪᱟᱞᱟᱣ? ᱚᱠᱟ ᱥᱮᱫ ᱠᱚ ᱪᱟᱞᱟᱣ ᱠᱟᱱ ᱛᱟᱞᱮ ᱟᱭᱳ ᱛᱟᱠᱚ? ᱩᱠᱩᱨ ᱛᱤᱱᱟᱹᱜ ᱮᱢ ᱟᱹᱜᱩ ᱠᱮᱜᱼᱟ? ᱦᱩᱭᱩᱜ ᱟᱵᱚᱱ? ᱦᱚᱞᱟᱢ ᱟᱹᱜᱩ ᱞᱟᱜᱼᱟ? ᱦᱳᱭ, ᱮᱱᱟᱝ ᱩᱛᱩ ᱞᱟᱝ᱾ ᱦᱳᱭ, ᱮᱱᱟᱝ ᱩᱛᱩ ᱞᱟᱝ ᱫᱚ᱾ ᱦᱳᱭ᱾ ᱟᱫᱚ ᱡᱚᱢ ᱟᱠᱟᱫ ᱜᱤᱧ ᱡᱚᱢ ᱫᱚ᱾ ᱩᱱᱟᱹᱜ ᱦᱮᱣᱮᱨ ᱵᱟᱭ ᱵᱩᱡᱷᱟᱹᱜ ᱠᱟᱱᱟ, ᱴᱷᱤᱠ ᱴᱷᱟᱠ ᱵᱩᱡᱷᱟᱹᱜ ᱠᱟᱱᱟ᱾ ᱡᱟᱦᱟᱸᱭ ᱱᱟᱦᱟᱜ ᱵᱚᱱ ᱧᱮᱞ ᱠᱮᱫᱟ ᱱᱩᱭ, ᱱᱩᱭ ᱫᱚ ᱱᱟᱦᱟᱜ ᱦᱩᱭᱩᱜ ᱠᱟᱱᱟ ᱢᱟᱨᱟᱝ ᱠᱮᱸᱰᱚ ᱨᱤᱱᱤᱡ ᱡᱷᱤ ᱠᱟᱱᱟᱭ ᱛᱟᱵᱚᱱ᱾ ᱟᱨ ᱱᱩᱭ ᱫᱚ ᱚᱱᱠᱟ ᱵᱟᱭ ᱦᱮᱡ ᱵᱟᱲᱟ ᱟᱠᱟᱱᱟ, ᱚᱱᱟᱛᱮ ᱵᱷᱤᱰᱤᱭᱳ ᱨᱮ ᱱᱟᱦᱟᱜ ᱵᱟᱵᱚᱱ ᱧᱮᱞ ᱵᱟᱲᱟ ᱟᱠᱟᱫᱮᱭᱟ᱾ ᱩᱱᱤ ᱚᱠᱟᱛᱮ ᱚᱰᱚᱠ ᱮᱱᱟᱭ? ᱟᱢ ᱦᱤᱡᱩᱜ ᱢᱮ, ᱟᱢ ᱫᱚ ᱟᱞᱚᱢ, ᱟᱞᱚᱢ ᱦᱤᱡᱩᱜ ᱢᱮ᱾ ᱦᱩᱭᱱᱟ ᱯᱮᱨᱮᱡ? ᱱᱤᱛᱚᱜ ᱜᱮ ᱛᱟᱵᱚᱱ ᱦᱤᱡᱩᱜ ᱠᱟᱱᱟ ᱥᱠᱩᱞ ᱠᱷᱚᱱ, ᱴᱤᱭᱩᱥᱚᱱ ᱛᱟᱨᱟᱜ ᱠᱟᱱᱟ᱾ ᱚᱞᱚᱜ ᱟᱢ ᱱᱤᱛᱚᱜ ᱫᱚ? ᱴᱷᱤᱠ ᱛᱚᱵᱮ᱾ ᱛᱤᱱᱟᱹᱜ ᱰᱷᱮᱨ ᱢᱩᱡ ᱟᱲᱟᱜ ᱮᱢ ᱟᱹᱜᱩ ᱟᱠᱟᱫᱼᱟ? ᱟᱹᱜᱩ ᱧᱚᱜ ᱢᱮ, ᱧᱮᱞ ᱧᱚᱜᱟ ᱠᱚ ᱪᱮᱫ ᱞᱮᱠᱟᱱᱟᱜ ᱠᱟᱱᱟ ᱢᱩᱡ ᱟᱲᱟᱜ᱾ ᱯᱟᱪᱮᱫ ᱵᱟᱠᱚ ᱧᱮᱞ ᱠᱟᱜ ᱠᱷᱟᱱ᱾ ᱤᱱᱟᱹᱜ ᱤᱱᱟᱹᱜ ᱡᱷᱤ ᱫᱚ ᱟᱹᱜᱩ ᱠᱟᱜᱼᱟ᱾ ᱮᱱᱟ ᱦᱚᱸ ᱟᱹᱰᱤ ᱰᱷᱮᱨ ᱜᱮᱫᱚ᱾ ᱟᱨ ᱟᱭᱳ ᱱᱟᱦᱟᱜ ᱪᱟᱞᱟᱣ ᱠᱟᱱᱟ, ᱩᱱᱤ ᱱᱟᱦᱟᱜ ᱟᱹᱜᱩ ᱛᱚᱨᱟᱭᱟ ᱟᱨᱦᱚᱸ ᱠᱤᱪᱷᱤ ᱜᱟᱱ ᱢᱟ᱾ ᱤᱱᱟᱹ ᱛᱮᱜᱮ ᱵᱚᱱ ᱦᱩᱭ ᱩᱛᱟᱹᱨᱚᱜᱼᱟ᱾ ᱟᱯᱮ ᱚᱲᱟᱜ ᱛᱟᱯᱮ ᱚᱠᱟᱨᱮ, ᱞᱟᱹᱭ ᱧᱚᱜ ᱟᱠᱚ ᱢᱮ᱾ ᱠᱮᱸᱰᱚ᱾ ᱠᱮᱸᱰᱚ ᱨᱤᱱᱤᱡ ᱠᱟᱱᱟᱢ? ᱥᱯᱚᱴ ᱨᱮ ᱦᱮᱡ ᱟᱠᱟᱱᱟ, ᱟᱫᱚ ᱵᱟᱵᱚᱱ ᱨᱩᱣᱟᱹᱲ ᱦᱚᱪᱚᱣᱟᱫᱮ ᱛᱟᱦᱮᱸᱫ᱾ ᱚᱲᱟᱜ ᱵᱚᱱ ᱦᱚᱨᱦᱚ ᱧᱚᱜ ᱦᱚᱪᱚ ᱞᱮᱫᱮᱭᱟ᱾ ᱟᱨ ᱞᱟᱹᱭ ᱢᱮ ᱛᱟᱵᱚᱱ ᱠᱷᱚᱵᱚᱨ ᱠᱚ ᱪᱮᱫ ᱞᱮᱠᱟ? ᱴᱷᱤᱠ ᱜᱮᱭᱟ ᱠᱷᱚᱵᱚᱨ ᱠᱚᱫᱚ᱾ ᱵᱞᱚᱜ ᱟᱹᱰᱤ ᱫᱤᱱ ᱠᱷᱚᱱ ᱵᱟᱭ ᱦᱤᱡᱩᱜ ᱠᱟᱱᱟ, ᱚᱱᱟ ᱠᱟᱨᱚᱱ ᱞᱟᱹᱭ ᱧᱚᱜ ᱢᱮ ᱠᱟᱹᱡ᱾ ᱵᱞᱚᱜ ᱚᱠᱟ ᱨᱮ ᱵᱟᱭ ᱦᱤᱡᱩᱜ ᱠᱟᱹᱡ ᱫᱩᱨᱵᱚᱞ ᱫᱷᱟᱨᱟ ᱨᱮᱵᱚᱱ ᱛᱟᱦᱮᱸ ᱞᱮᱱᱟ, ᱚᱱᱟ ᱤᱫᱤ ᱛᱮ ᱱᱟᱦᱟᱜ ᱵᱞᱚᱜ ᱠᱚ ᱪᱷᱟᱴᱵᱤᱴ ᱧᱚᱜᱚᱜ ᱠᱟᱱᱟ ᱠᱟᱹᱡ᱾ ᱟᱫᱚ ᱜᱟᱯᱟ ᱢᱮᱭᱟᱝ ᱚᱠᱟ ᱠᱚᱨᱮ ᱥᱯᱳᱨᱴ ᱢᱮᱱᱟᱜᱼᱟ, ᱫᱟᱬᱟ ᱧᱚᱜ ᱦᱩᱭᱩᱜᱼᱟ, ᱪᱮᱫ ᱞᱮᱠᱟ? ᱚᱠᱟᱨᱮ ᱥᱯᱳᱨᱴ ᱢᱮᱱᱟᱜᱼᱟ? ᱡᱟᱦᱟᱸ ᱨᱮᱜᱮ ᱢᱮᱱᱟᱜ ᱜᱮᱫᱚ ᱱᱟᱦᱟᱜ, ᱪᱟᱞᱟᱣ ᱧᱚᱜ ᱦᱩᱭᱩᱜᱼᱟ᱾ ᱛᱮᱦᱮᱧ ᱛᱤᱱᱟᱹᱜ ᱛᱟᱹᱨᱤᱠᱷ ᱠᱟᱱᱟ? ᱛᱮᱦᱮᱧ ᱢᱟ ᱱᱟᱦᱟᱜ 14 ᱛᱟᱹᱨᱤᱠᱷ ᱠᱟᱱᱟ, ᱜᱟᱯᱟ ᱛᱟᱦᱮᱸ ᱠᱚᱜ ᱜᱮᱭᱟ ᱯᱟᱞᱮ, ᱚᱱᱠᱟᱧ ᱟᱸᱡᱚᱢ ᱫᱷᱟᱨᱟᱭᱮᱫᱼᱟ᱾ ᱚᱠᱟᱨᱮ? ᱟᱫᱚ ᱚᱠᱟᱨᱮ ᱛᱟᱦᱮᱱ ᱠᱟᱱᱟ ᱱᱟᱦᱟᱜ, ᱫᱮᱞᱟ ᱧᱮᱞ ᱟᱹᱜᱩᱭ ᱵᱚᱱ, ᱡᱩᱫᱤ ᱱᱟᱦᱟᱜ ᱥᱚᱢᱚᱭ ᱦᱩᱭᱩᱜᱼᱟ ᱟᱨ ᱚᱠᱟ ᱠᱚᱨᱮ ᱡᱩᱫᱤ ᱦᱩᱭᱩᱜ ᱠᱟᱱᱟ, ᱮᱱᱠᱷᱟᱱ ᱱᱟᱦᱟᱜ ᱱᱤᱦᱟᱹᱛ ᱵᱚᱱ ᱫᱟᱬᱟ ᱟᱹᱜᱩ ᱧᱚᱜ ᱜᱮᱭᱟ᱾ ᱫᱮᱞᱟ ᱦᱤᱡᱩᱜ ᱢᱮᱥᱮ, ᱩᱱᱤ ᱜᱚᱴᱟᱭ ᱫᱟᱹᱲ ᱵᱟᱲᱟᱭᱮᱫ ᱫᱚ᱾ ᱟᱨ ᱡᱷᱤ ᱫᱚ ᱱᱟᱦᱟᱜ ᱚᱱᱠᱟ ᱫᱚ ᱥᱯᱳᱨᱴᱥ ᱨᱮ ᱦᱮᱡ ᱞᱮᱱᱟ ᱛᱟᱦᱮᱸᱫ, ᱩᱱ ᱡᱚᱦᱚᱜ ᱠᱷᱚᱱ ᱜᱮ ᱱᱟᱦᱟᱜ ᱵᱟᱵᱚᱱ ᱨᱩᱣᱟᱹᱲ ᱦᱚᱪᱚ ᱟᱠᱟᱫᱮᱭᱟ᱾ ᱟᱨ ᱟᱵᱚ ᱦᱟᱱᱛᱮ ᱵᱚᱱ ᱪᱟᱞᱟᱣᱮᱱ ᱠᱷᱟᱱ ᱟᱫᱚ ᱚᱲᱟᱜ ᱵᱚᱱ ᱦᱚᱨᱦᱚ ᱧᱚᱜ ᱦᱚᱪᱚ ᱞᱮᱫᱮᱭᱟ᱾ ᱟᱫᱚ ᱜᱟᱯᱟᱢ ᱨᱩᱣᱟᱹᱲᱟ? ᱜᱟᱯᱟ ᱪᱮ, ᱜᱟᱯᱟ ᱪᱮᱫ ᱠᱟᱱᱟ? ᱨᱳᱵᱤᱵᱟᱨ ᱠᱟᱱᱟ᱾ ᱜᱟᱯᱟ ᱫᱚ ᱟᱞᱚᱢ ᱨᱩᱣᱟᱹᱲᱟ, ᱢᱮᱭᱟᱝ ᱥᱮᱫ ᱨᱮ ᱨᱩᱣᱟᱹᱲ ᱢᱮ, ᱥᱳᱢᱵᱟᱨ᱾ ᱜᱟᱯᱟ ᱫᱚ ᱚᱱᱛᱮ ᱥᱠᱩᱞ ᱵᱟᱹᱧ ᱪᱟᱞᱟᱜ ᱫᱚ, ᱥᱠᱩᱞ ᱵᱟᱹᱧ ᱪᱟᱞᱟᱜ ᱜᱟᱯᱟ ᱫᱚ, ᱪᱷᱩᱴᱤ ᱜᱮᱫᱚ᱾ ᱢᱮᱭᱟᱝ ᱤᱫᱤ ᱛᱟᱨᱟ ᱠᱟᱢᱟ, ᱦᱮᱸ ᱪᱮ? ᱥᱳᱢᱵᱟᱨ ᱦᱤᱞᱳᱜ᱾ ᱥᱳᱢᱵᱟᱨ ᱦᱤᱞᱳᱜ ᱤᱫᱤ ᱛᱟᱨᱟ ᱠᱟᱢᱟ᱾ ᱨᱩᱣᱟᱹ ᱜᱮ ᱵᱩᱡᱷᱟᱹᱜᱼᱟ ᱮᱱᱛᱮ ᱨᱮᱦᱚᱸ ᱮᱱᱮᱡ ᱡᱚᱝ ᱠᱟᱱᱟ᱾ ᱟᱫᱚ ᱮᱱᱟᱝ ᱫᱚ ᱞᱚᱞᱚ ᱠᱟᱱᱟ ᱛᱟᱦᱮᱸᱫ, ᱱᱤᱛᱚᱜ ᱫᱚ ᱱᱟᱦᱟᱜ ᱯᱷᱟᱰᱜᱟᱨ ᱫᱷᱟᱨᱟ ᱵᱩᱡᱷᱟᱹᱜᱼᱟ, ᱚᱱᱟ ᱛᱮ ᱜᱚᱴᱟ ᱫᱟᱹᱲ ᱵᱟᱲᱟᱭᱟ ᱩᱱᱤ᱾ ᱛᱮᱦᱮᱧ ᱩᱛᱩ ᱛᱟᱵᱚᱱ ᱪᱮᱫ? ᱡᱤᱞᱤᱧ ᱟᱹᱜᱩ ᱧᱚᱜ ᱠᱷᱟᱱ᱾ ᱵᱟᱝ᱾ ᱠᱚᱥᱟ ᱧᱚᱜ ᱟᱵᱚᱱ᱾ ᱯᱳᱞᱴᱨᱤ᱾ ᱠᱟᱹᱡ ᱫᱷᱟᱨᱟ᱾ ᱵᱟᱭ ᱡᱚᱢ ᱥᱟᱱᱟ᱾ ᱯᱳᱞᱴᱨᱤ ᱠᱚᱥᱟ᱾ ᱵᱤᱞᱤ ᱢᱮᱱᱟᱜᱼᱟ, ᱵᱤᱞᱤ ᱵᱚᱱ ᱵᱷᱟᱡᱟᱭᱟ᱾ ᱛᱚᱵᱮ ᱢᱟ, ᱪᱮᱧᱡᱽ ᱮᱱᱟ᱾ ᱵᱤᱞᱤ ᱵᱚᱱ ᱵᱷᱟᱡᱟᱭᱟ, ᱵᱤᱞᱤ ᱛᱤᱠᱤᱭᱟᱵᱚᱱ᱾ ᱟᱭᱳ ᱚᱸᱰᱮ ᱫᱩᱲᱩᱵ ᱟᱠᱟᱱᱟ, ᱟᱫᱚ ᱟᱭᱳ ᱴᱷᱮᱱᱮ ᱪᱟᱞᱟᱜ ᱠᱟᱱᱟ ᱟᱡ ᱫᱚ᱾ ᱫᱟᱹᱲ ᱜᱷᱟᱱᱮᱢ ᱫᱟᱹᱲ ᱮᱫ ᱫᱚ, ᱵᱷᱤᱸᱫᱟᱹᱲᱚᱜ ᱟᱢ, ᱫᱟᱹᱲ ᱜᱮ ᱫᱟᱹᱲᱟᱭ, ᱛᱟᱲᱟᱢ ᱫᱚ ᱵᱟᱭ ᱛᱟᱲᱟᱢᱟ᱾ ᱵᱟᱹᱭ ᱵᱟᱹᱭ ᱛᱮᱠᱚ ᱛᱟᱲᱟᱢᱟ᱾ ᱩᱠᱩᱨᱤᱡ ᱭᱳ ᱟᱯᱮᱭᱟᱜ ᱢᱩᱸᱡ ᱟᱲᱟᱜ? ᱛᱤᱱᱟᱹᱜ ᱰᱷᱮᱨ ᱮᱢ ᱟᱹᱜᱩ ᱟᱠᱟᱫ ᱟᱢ? ᱤᱱᱟᱹᱜ ᱫᱷᱟᱨᱟ ᱜᱮ ᱡᱤᱣᱤ ᱟᱹᱜᱩ ᱟᱠᱟᱫᱼᱟ᱾ ᱦᱮᱸ? ᱥᱚᱢᱟᱱ ᱫᱷᱟᱨᱟ ᱜᱮᱵᱤᱱ ᱟᱹᱜᱩ ᱟᱠᱟᱫᱼᱟ᱾ ᱱᱚᱣᱟ ᱫᱚ ᱛᱟᱞᱟ ᱤᱭᱟᱹ ᱤᱧ ᱢᱮᱱᱮᱫᱼᱟ, ᱟᱯᱮ ᱫᱚ ᱥᱟᱸᱜᱮ ᱦᱚᱲ᱾ ᱟᱨ ᱱᱮᱜᱼᱮ ᱱᱤᱭᱟᱹ ᱟᱞᱚ ᱵᱟᱵᱟ᱾ ᱟᱞᱮ ᱦᱟᱱᱮ ᱤᱭᱟᱹ ᱵᱩᱰᱷᱟᱹ ᱟᱦᱟᱨ ᱥᱮᱫ᱾ ᱩᱱᱟᱹᱜ ᱡᱷᱟᱹᱞ ᱯᱮ ᱪᱟᱞᱟᱜᱼᱟ? ᱦᱳᱭ᱾ ᱦᱮᱸ? ᱚᱠᱟ ᱠᱚ? ᱟᱵᱚᱣᱟᱜ ᱠᱟᱹᱥᱟᱹᱨᱤ ᱦᱚᱸ ᱤᱭᱟᱹ ᱜᱚᱫ ᱠᱟᱱᱟ ᱯᱟᱞᱮ ᱫᱚ᱾ ᱟᱹᱰᱤ ᱪᱮᱨᱦᱟ ᱠᱟᱱᱟ᱾ ᱧᱮᱞ ᱟᱠᱟᱫ ᱠᱷᱟᱱᱮᱢ᱾ ᱫᱟᱞᱟᱭ ᱫᱟᱞᱟᱭ ᱠᱟᱹᱥᱟᱹᱨᱤ ᱛᱟᱵᱚᱱ᱾ ᱪᱮᱬᱮ ᱥᱮ ᱦᱤᱨᱳ ᱢᱟ ᱦᱤᱨᱳ᱾ ᱚᱱᱠᱟ ᱵᱟᱠᱚ ᱫᱟᱹᱲᱟ᱾ ᱪᱩᱞᱦᱟᱹ ᱥᱮᱫ ᱮᱱ ᱛᱟᱞᱮ ᱦᱩᱭᱩᱜᱼᱟ᱾ ᱮᱠ, ᱫᱩᱭ, ᱛᱤᱱ᱾ ᱫᱟᱹᱲ ᱢᱮ᱾ ᱫᱩᱲᱩᱵ ᱢᱟ᱾ ᱫᱤᱫᱤ ᱢᱮᱱ ᱮᱠ, ᱫᱩᱭ, ᱛᱤᱱ᱾ ᱫᱟᱹᱲ ᱢᱮ᱾ ᱪᱚᱞᱚ ᱧᱚᱜᱟ, ᱫᱟᱜ ᱵᱟᱹᱱᱩᱜᱼᱟ, ᱪᱚᱨᱚᱠ ᱥᱟᱵ ᱠᱮᱜᱼᱟ᱾ ᱫᱟᱜ ᱵᱟᱹᱱᱩᱜ ᱟᱹᱱᱤᱡ᱾ ᱟᱭᱳ ᱦᱚᱸ ᱱᱟᱜ ᱢᱩᱡ ᱟᱲᱟᱜ ᱥᱮᱫ ᱮ ᱪᱟᱞᱟᱣ ᱞᱮᱱᱟ ᱟᱨ ᱡᱷᱤ ᱦᱚᱸ ᱱᱟᱜ ᱢᱩᱡ ᱟᱲᱟᱜ ᱥᱮᱫ ᱮ ᱪᱟᱞᱟᱣ ᱞᱮᱱᱟ᱾ ᱟᱫᱚ ᱱᱟᱜ ᱵᱷᱤᱱᱟᱹ ᱵᱷᱤᱱᱟᱹ ᱠᱤᱱ ᱪᱟᱞᱟᱣ ᱞᱮᱱᱟ, ᱡᱷᱤ ᱮᱴᱟᱜ ᱥᱮᱱ ᱮ ᱪᱟᱞᱟᱣ ᱞᱮᱱᱟ, ᱟᱭᱳ ᱮᱴᱟᱜ ᱥᱮᱱ᱾ ᱟᱫᱚ ᱤᱱᱟᱹᱜ ᱫᱚᱵᱚᱱ ᱧᱟᱢ ᱟᱠᱟᱜᱼᱟ, ᱟᱫᱚ ᱤᱱᱟᱹᱜ ᱫᱚ ᱱᱟᱜ ᱵᱚᱱ ᱦᱩᱭᱩᱜᱼᱟ᱾ ᱟᱨ ᱵᱤᱴᱤ ᱱᱚᱛᱮ ᱨᱮ ᱛᱟᱵᱚᱱ ᱪᱷᱩᱴᱟᱹᱣ ᱮᱱᱟᱭ, ᱚᱞᱚᱜ ᱠᱟᱱᱟᱭ ᱱᱩᱭ ᱫᱚ᱾ ᱦᱮᱡ ᱛᱚᱨᱟ ᱜᱮ ᱩᱭᱦᱟᱹᱨ ᱧᱚᱜ ᱠᱟᱜᱼᱟᱭ ᱠᱟᱹᱡ ᱛᱮᱦᱮᱧ ᱫᱚ, ᱵᱟᱠᱷᱟᱱ ᱫᱤᱱ ᱜᱮ ᱟᱡ ᱫᱚ ᱡᱟᱹᱯᱤᱫ ᱦᱤᱲᱤᱧᱟᱭ, ᱦᱮᱸ ᱪᱮ? ᱛᱮᱦᱮᱧ ᱫᱚ ᱩᱭᱦᱟᱹᱨ ᱧᱚᱜ ᱠᱟᱛᱮ ᱚᱞᱚᱜ ᱠᱟᱱᱟ᱾ ᱪᱮᱫ ᱪᱚ ᱠᱚ ᱠᱤᱨᱤᱧ ᱟᱠᱟᱫᱟ, ᱚᱱᱟᱛᱮ ᱚᱞᱚᱜ ᱠᱟᱱᱟᱭ᱾ ᱪᱮᱫ ᱠᱚ ᱠᱤᱨᱤᱧ ᱟᱠᱟᱫ ᱢᱮᱭᱟ? ᱯᱮᱱ᱾ ᱯᱮᱱ? ᱟᱨ ᱩᱱᱠᱤᱱ ᱵᱮᱱᱟᱣ ᱟᱠᱟᱫ ᱠᱤᱱ ᱫᱚ, ᱩᱱᱠᱤᱱ ᱫᱚ ᱚᱠᱚᱭ ᱛᱟᱹᱠᱤᱱ ᱠᱟᱱᱟ ᱠᱤᱱ? ᱟᱹᱞᱤᱧ? ᱚᱠᱚᱭ ᱠᱚ ᱢᱮᱱᱟᱜ ᱠᱚᱣᱟ? ᱞᱟᱹᱭ ᱠᱚᱢ᱾ ᱰᱨᱚᱭᱤᱝ᱾ ᱦᱚᱸ᱾ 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 ᱚ, ᱤᱧ, ᱟᱭᱳ ᱟᱨ ᱵᱟᱹᱵᱩ᱾ ᱟᱢ ᱫᱚ? ᱟᱢ ᱫᱚ ᱵᱟᱹᱱᱩᱜ ᱢᱮᱭᱟ? ᱱᱚᱜᱼᱚᱭ ᱠᱚ ᱱᱚᱰᱮ ᱟᱡ ᱫᱚ᱾ ᱮᱱᱮᱡ ᱠᱟᱱᱟ ᱠᱚ᱾ ᱦᱮᱸ? ᱠᱭᱟ ᱠᱟᱨᱛᱟ ᱦᱟᱭ? ᱥᱟᱯᱷᱟ ᱧᱚᱜ ᱠᱟᱜ ᱠᱟᱹᱱᱟᱹᱧ᱾ ᱚᱡᱽᱨᱟ ᱫᱷᱟᱨᱟ ᱜᱮ ᱯᱟᱞᱮ ᱤᱧ ᱧᱮᱞᱮᱫᱼᱟ᱾ ᱪᱮᱫ ᱮᱢ ᱵᱮᱱᱟᱣᱟ? ᱟᱞᱚᱢ ᱚᱪᱚᱜᱟ ᱚᱱᱟ ᱠᱚᱫᱚ᱾ ᱪᱮᱫ ᱠᱷᱟᱹᱛᱤᱨᱮᱢ ᱪᱤᱨᱟᱹᱭᱮᱫᱼᱟ? ᱱᱩᱭ ᱛᱟᱵᱚᱱ ᱵᱚᱫᱢᱟᱥ ᱠᱟᱱᱟᱭ, ᱱᱩᱭ ᱫᱚ ᱵᱤᱴᱤ ᱫᱚᱭ ᱫᱟᱞᱮᱭᱟ᱾ ᱦᱮᱸ? ᱨᱟᱪᱟᱜ᱾ ᱢᱟᱥᱮ ᱦᱮᱵᱮ ᱧᱚᱜᱚᱜ ᱢᱮ᱾ ᱦᱮᱵᱮ ᱫᱟᱲᱮᱭᱟᱢ ᱪᱚ ᱵᱟᱝ? ᱪᱮᱫ ᱞᱮᱠᱟ? ᱵᱟᱝ᱾ ᱵᱟᱝ᱾ ᱱᱚᱰᱮ ᱢᱟᱥᱮ ᱜᱷᱚᱬᱟᱜ ᱢᱮᱥᱮ᱾ ᱵᱟᱝ᱾ ᱜᱷᱚᱬᱟᱜ ᱢᱮ᱾ ᱵᱟᱝ, ᱟᱭ ᱱᱩᱭ ᱫᱚ ᱟᱹᱰᱤ ᱜᱮᱡᱽᱨᱟ ᱜᱮ ᱥᱚᱠᱛᱚ᱾ ᱠᱚᱰᱟ ᱜᱩᱱᱰᱟ ᱠᱟᱱᱟᱭ ᱛᱟᱵᱚᱱ ᱱᱩᱭ ᱫᱚ᱾ ᱵᱚᱫᱢᱟᱥ ᱟᱭ ᱥᱚᱠᱛᱚ᱾ ᱱᱚᱰᱮ ᱵᱟᱥ᱾ ᱦᱚᱸ᱾ ᱦᱟᱱᱮ ᱨᱟᱜᱮ᱾ ᱠᱷᱟᱹᱞᱤ ᱛᱮᱜᱮ ᱨᱟᱜᱮᱜᱼᱟ ᱱᱩᱭ᱾ ᱵᱳᱭ᱾ ᱫᱮ᱾ ᱢᱮᱱ ᱢᱮ, ᱫᱤᱫᱤ ᱢᱮᱱ ᱢᱮ᱾ ᱫᱤᱫᱤ ᱢᱮᱱ ᱢᱮ, ᱛᱟᱨᱯᱚᱨᱮ ᱤᱧ ᱩᱪᱟᱹᱲᱟ᱾ ᱠᱷᱟᱹᱞᱤ ᱛᱮᱜᱮ, ᱠᱷᱟᱹᱞᱤ ᱛᱮᱜᱮ ᱧᱮᱞ ᱞᱮᱜᱮ ᱯᱮ ᱪᱮᱫ ᱞᱮᱠᱟᱭ ᱨᱟᱜᱮᱜᱼᱟ, ᱠᱷᱟᱹᱞᱤ ᱛᱮᱜᱮ᱾ ᱱᱮ᱾ ᱫᱮ, ᱵᱟᱱᱟ ᱦᱚᱲ᱾ ᱯᱷᱳᱴᱳ ᱠᱚ ᱫᱮ᱾ ᱦᱩᱭᱱᱟ᱾ ᱯᱷᱳᱴᱳ ᱧᱚᱜ ᱠᱮᱫ ᱠᱚᱣᱟᱧ, ᱟᱫᱚ ᱚᱱᱟ ᱠᱷᱟᱹᱛᱤᱨ ᱠᱚ ᱛᱤᱸᱜᱩ ᱟᱠᱟᱱᱟ᱾ ᱟᱢ ᱦᱚᱸ ᱱᱚᱛᱮ ᱠᱚᱭᱚᱜ ᱨᱩᱣᱟᱹᱲ ᱢᱮ᱾ ᱯᱷᱳᱴᱳ ᱧᱚᱜ ᱠᱚᱢᱟᱹᱧ᱾ ᱤᱧ ᱫᱩᱧ ᱛᱚᱞ ᱟᱠᱟᱱᱟ᱾ ᱛᱚᱞ ᱠᱟᱛᱮ ᱜᱮ ᱯᱷᱳᱴᱳ᱾ ᱴᱷᱤᱠ ᱜᱮᱭᱟ᱾ ᱱᱚᱰᱮ᱾ ᱵᱩᱦᱤ ᱠᱷᱚᱱᱟᱜ ᱪᱮᱫ ᱠᱚᱛᱟᱭ ᱚᱰᱚᱠ ᱠᱟᱜ, ᱵᱟᱠᱷᱟᱱ ᱟᱨᱦᱚᱸᱭ ᱨᱟᱹᱜᱤᱜᱼᱟ᱾ ᱨᱟᱹᱜᱤᱜᱼᱟ ᱱᱟᱦᱟᱜ᱾ ᱩᱱᱤ ᱵᱟᱹᱵᱩ ᱧᱮᱞᱮ ᱢᱮ ᱪᱮᱫ ᱮ ᱪᱤᱠᱟᱹᱭᱟ᱾ ᱦᱟᱸᱰᱮ ᱚᱞᱚᱜ ᱢᱮ, ᱦᱟᱸᱰᱮ ᱫᱤᱫᱤ ᱥᱟᱶ᱾ ᱫᱤᱫᱤ ᱥᱟᱶ ᱚᱞᱚᱜ᱾ ᱚᱞᱚᱜ ᱠᱟᱱ ᱥᱮ ᱚᱞᱚᱜ ᱞᱟᱹᱭᱟᱭ ᱢᱮ ᱵᱟᱝ᱾ ᱚᱞᱚᱜ ᱵᱤᱱ, ᱚᱞᱚᱜ ᱵᱤᱱ, ᱵᱟᱱᱟ ᱦᱚᱲ ᱚᱞᱚᱜ ᱵᱤᱱ, ᱞᱟᱹᱭᱟᱭ ᱢᱮ ᱚᱞᱚᱜ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾